ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱱᱚᱣᱟ ᱵᱮᱝᱜᱚᱞ ᱯᱚᱱᱚᱛ ᱠᱷᱚᱱᱤᱧ ᱢᱮᱱᱮᱫ᱾ ᱚᱞᱪᱤᱠᱤ ᱛᱮᱜᱮ ᱢᱟ ᱜᱩᱨᱩ ᱜᱚᱢᱠᱮ ᱡᱟᱦᱟᱸᱭ ᱚᱞ ᱟᱠᱟᱫ ᱥᱚᱛ, ᱜᱩᱨᱩ ᱜᱚᱢᱠᱮ ᱡᱟᱦᱟᱸ ᱚᱞ ᱟᱠᱟᱫ, ᱜᱩᱨᱩ ᱜᱚᱢᱠᱮ, ᱚᱞ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱥᱟᱨᱱᱟ ᱫᱷᱚᱨᱚᱢ ᱨᱮᱱᱟᱜ ᱡᱟᱦᱟᱸ ᱦᱤᱛᱟᱹᱞ, ᱥᱟᱨᱱᱟ ᱫᱷᱚᱨᱚᱢ ᱨᱮᱱᱟᱜ ᱫᱚ ᱦᱤᱛᱟᱹᱞ ᱠᱟᱱ ᱚᱞ ᱟᱠᱟᱫ, ᱚᱱᱟᱜᱤᱧ ᱢᱮᱱᱮᱫ᱾ ᱢᱟ ᱮᱸᱜᱟᱧ ᱠᱚ ᱟᱯᱩᱧ ᱠᱚ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫ ᱥᱟᱨᱱᱟ ᱫᱷᱚᱨᱚᱢ ᱨᱮᱱᱟᱜ ᱜᱮ ᱦᱤᱛᱟᱹᱞ ᱫᱚᱭ ᱚᱞ ᱟᱠᱟᱫ, ᱥᱟᱨᱱᱟ ᱫᱷᱚᱨᱚᱢ ᱜᱨᱚᱱᱛᱷᱚ ᱥᱮ ᱯᱩᱛᱷᱤ ᱫᱚ ᱦᱤᱛᱟᱹᱞ ᱜᱮ ᱚᱞ ᱟᱠᱟᱫ, ᱚᱱᱟᱜᱤᱧ ᱢᱮᱱᱮᱫ᱾ ᱚᱱᱟ ᱥᱟᱨᱱᱟ ᱫᱷᱚᱨᱚᱢ ᱦᱤᱛᱟᱹᱞ ᱠᱷᱚᱱ ᱜᱮ ᱜᱩᱨᱩ ᱜᱚᱢᱠᱮ ᱡᱟᱦᱟᱸ ᱚᱞ ᱟᱠᱟᱫ ᱥᱟᱨᱱᱟ ᱫᱷᱚᱨᱚᱢ ᱦᱤᱛᱟᱹᱞ ᱠᱷᱚᱱ ᱜᱮ ᱦᱤᱛᱟᱹᱞ ᱫᱚᱭ ᱧᱩᱢ ᱟᱠᱟᱫ᱾ ᱛᱮᱦᱮᱧ ᱫᱚ ᱥᱟᱹᱜᱩᱱ ᱢᱟᱦᱟ ᱠᱟᱱ, ᱥᱟᱱ ᱵᱚᱸᱜᱟ 13 ᱢᱟᱹᱦᱤᱛ, ᱟᱨ ᱢᱟᱦᱟ ᱫᱚ ᱥᱟᱹᱜᱩᱱ ᱢᱟᱦᱟ 2025᱾ ᱢᱟ ᱮᱸᱜᱟᱧ ᱠᱚ ᱟᱯᱩᱧ ᱠᱚᱧ ᱞᱟᱹᱭᱮᱫ ᱛᱟᱵᱚᱱᱟ᱾ ᱵᱤᱨ ᱨᱮ ᱥᱮᱸᱜᱮᱞ ᱞᱟᱜᱟᱣ ᱫᱚ ᱡᱚ ᱠᱚ ᱨᱟᱯᱟᱜᱚᱜ, ᱚᱱᱟ ᱡᱚᱢ ᱡᱚᱢ ᱩᱱᱠᱤᱱ ᱤᱥᱤᱱ ᱡᱚᱢ ᱦᱚᱸᱠᱤᱱ ᱪᱮᱫ ᱠᱮᱫ᱾ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱞᱟᱹ ᱜᱩᱨᱩ ᱜᱚᱢᱠᱮ ᱦᱤᱛᱟᱹᱞᱟᱹᱭ᱾ ᱟᱵᱚᱭᱤᱡ ᱥᱟᱨᱱᱟ ᱫᱷᱚᱨᱚᱢ ᱜᱩᱨᱩ ᱫᱚ ᱚᱞ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱟᱱᱟᱭ᱾ ᱟᱨ ᱟᱵᱚᱣᱟᱜ ᱥᱟᱨᱱᱟ ᱫᱷᱚᱨᱚᱢ ᱜᱟᱲ ᱥᱮ ᱥᱛᱷᱟᱱ ᱫᱚ ᱦᱩᱭᱩᱜ ᱠᱟᱱ ᱡᱟᱦᱮᱨ ᱛᱷᱟᱱ, ᱡᱟᱦᱟᱸ ᱨᱮ ᱟᱵᱚ ᱥᱟᱨᱡᱚᱢ ᱫᱟᱨᱮ, ᱫᱷᱤᱨᱤ ᱫᱟᱨᱮ ᱨᱩᱯ ᱛᱮ ᱡᱟᱦᱟᱸ ᱵᱚᱸᱜᱟᱜ ᱟᱵᱚᱱ᱾ ᱟᱨ ᱟᱵᱚᱣᱟᱜ ᱥᱟᱨᱱᱟ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱮᱸᱜᱟᱧ ᱠᱚ ᱟᱯᱩᱧ ᱠᱚ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱤᱧ ᱯᱨᱚᱪᱟᱨᱮᱫ ᱛᱟᱵᱚᱱᱟ ᱜᱩᱨᱩ ᱜᱚᱢᱠᱮ, ᱤᱧ ᱫᱚ ᱪᱮᱞᱟ ᱠᱟᱹᱱᱟᱹᱧ᱾ ᱢᱟᱧ ᱞᱟᱹᱭᱮᱫ ᱛᱟᱵᱚᱱᱟ, ᱤᱧᱟᱹᱜ ᱠᱚᱱᱴᱟᱠᱴ ᱱᱚᱢᱵᱚᱨ 7363039995᱾ ᱢᱟ ᱮᱸᱜᱟᱧ ᱠᱚ ᱟᱯᱩᱧ ᱠᱚ, ᱚᱞᱪᱤᱠᱤ ᱛᱮᱜᱮᱧ ᱢᱮᱱ ᱠᱮᱫ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ ᱥᱟᱱᱟᱢ ᱮᱸᱜᱟᱧ ᱠᱚ ᱟᱯᱩᱧ ᱠᱚ᱾ ᱱᱚᱣᱟ ᱵᱮᱝᱜᱚᱞ ᱯᱚᱱᱚᱛ ᱠᱷᱚᱱᱤᱧ ᱞᱟᱹᱭᱮᱫ ᱛᱟᱵᱚᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱮ, ᱢᱟᱨᱟᱝ ᱵᱩᱨᱩ ᱦᱤᱨᱞᱮ, ᱥᱟᱨᱱᱟ ᱫᱷᱚᱨᱚᱢ ᱦᱤᱛᱞᱮ, ᱥᱟᱱᱟᱢ ᱮᱸᱜᱟᱧ ᱠᱚ, ᱟᱯᱩᱧ ᱠᱚ, ᱥᱟᱬᱟ ᱥᱮᱞᱮᱫ ᱡᱚᱦᱟᱨ᱾